4 ᱢᱟᱦᱟ ᱨᱮᱱᱟᱜ ᱢᱤᱫ ᱢᱟᱨᱟᱝ ᱢᱚᱦᱟᱥᱚᱵᱷᱟ ᱠᱚ ᱥᱟᱯᱲᱟᱣ ᱟᱠᱟᱫᱟ᱾ ᱱᱚᱣᱟ ᱪᱤᱛᱟᱹᱨ ᱫᱚ ᱧᱮᱞ ᱮᱱᱟ ᱟᱥᱟᱢ ᱯᱚᱱᱚᱛ, ᱱᱚᱣᱟ ᱪᱤᱛᱟᱹᱨ ᱫᱚ ᱧᱮᱞ ᱟᱠᱟᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱵᱮᱱᱛᱚᱞ ᱫᱩᱨᱜᱟᱯᱩᱨ LP school ᱨᱮ᱾ ᱚᱱᱟ ᱠᱟᱹᱢᱤ ᱦᱚᱨᱟ ᱠᱚ ᱥᱟᱯᱲᱟᱣ ᱞᱮᱫᱟ ᱪᱤᱨᱟᱝ ᱡᱮᱞᱟ ᱟᱥᱟ ᱠᱚᱢᱤᱴᱤ ᱯᱟᱦᱴᱟ ᱠᱷᱚᱱ᱾ ᱚᱱᱟ ᱢᱚᱦᱟᱥᱚᱵᱷᱟ ᱨᱮ ᱡᱟᱛᱮ ᱜᱚᱴᱟ ᱦᱚᱱᱚᱛ ᱯᱚᱱᱚᱛ ᱠᱷᱚᱱ ᱥᱟᱭ ᱜᱮ ᱥᱟᱭ ᱦᱚᱲ ᱠᱚ ᱡᱟᱣᱨᱟᱜ ᱢᱟ, ᱚᱱᱟ ᱞᱟᱹᱜᱤᱫ ᱵᱷᱮᱜᱟᱨ ᱵᱷᱮᱜᱟᱨ ᱴᱷᱟᱶ ᱨᱮ ᱢᱤᱴᱤᱝ ᱛᱟᱞᱟᱛᱮ ᱦᱚᱲ ᱠᱚ ᱵᱟᱰᱟᱭ ᱦᱚᱪᱚᱭᱮᱫ ᱠᱚᱣᱟ᱾ ᱟᱛᱳ ᱨᱮ ᱪᱤᱨᱟᱝ ᱡᱮᱞᱟ ᱟᱥᱟ ᱦᱚᱦᱚ ᱞᱮᱠᱟᱛᱮ ᱛᱤᱦᱤᱧ ᱢᱤᱫᱴᱮᱱ ᱮᱠᱡᱤᱠᱤᱭᱩᱴᱤᱵᱷ ᱜᱟᱯᱟᱞᱢᱟᱨᱟᱣ ᱦᱩᱭᱱᱟ᱾ ᱟᱨ ᱱᱚᱣᱟ ᱨᱮ ᱪᱤᱨᱟᱝ ᱡᱮᱞᱟ ᱞᱟᱛᱟᱨ ᱨᱮ ᱢᱮᱱᱟᱜ ᱯᱨᱚᱛᱮᱠ ᱟᱧᱪᱚᱞᱤᱠ ᱨᱮᱱ ᱯᱨᱮᱥᱤᱰᱮᱱᱴ, ᱥᱮᱠᱨᱮᱴᱟᱨᱤ ᱟᱨ ᱢᱮᱢᱵᱟᱨᱥ ᱠᱚᱠᱚ ᱥᱮᱴᱮᱨ ᱠᱚ ᱛᱟᱦᱮᱸ ᱠᱟᱱᱟ᱾ ᱟᱨ ᱛᱤᱦᱤᱧᱟᱜ ᱜᱟᱯᱟᱞᱢᱟᱨᱟᱣ ᱫᱚ ᱱᱚᱣᱟ ᱜᱮ ᱦᱩᱭᱱᱟ ᱡᱮ ᱦᱤᱡᱩᱜ ᱠᱟᱱ ᱢᱟᱨᱪ ᱢᱟᱹᱦᱱᱟᱹ ᱨᱮᱭᱟᱜ 21, 22, 23 ᱟᱨ 24 ᱛᱟᱹᱨᱤᱠᱷ ᱟᱹᱫᱤᱵᱟᱹᱥᱤ ᱢᱚᱦᱟᱥᱚᱵᱷᱟ ᱢᱮᱱᱟᱜᱼᱟ᱾ ᱚᱱᱟ ᱫᱚ ᱩᱫᱟᱞᱜᱩᱲᱤ ᱥᱤᱠᱟᱨᱤ ᱵᱟᱝᱞᱟ ᱨᱮ᱾ ᱟᱫᱚ ᱚᱸᱰᱮ ᱪᱟᱞᱟᱜ ᱞᱟᱹᱜᱤᱫ ᱜᱮ ᱟᱞᱮ ᱞᱮ ᱜᱟᱯᱟᱞᱢᱟᱨᱟᱣ ᱠᱮᱫᱟ᱾ ᱟᱨ ᱪᱤᱨᱟᱝ ᱰᱤᱥᱴᱨᱤᱠᱴ ᱠᱷᱚᱱ ᱰᱮᱞᱤᱜᱮᱴᱥ ᱞᱮᱠᱟᱛᱮ ᱟᱞᱮ 150 ᱠᱷᱚᱱ 200 ᱡᱚᱱ ᱪᱟᱞᱟᱜ ᱞᱟᱹᱜᱤᱫ ᱞᱮ ᱠᱩᱨᱩᱢᱩᱴᱩᱭᱮᱫ ᱠᱟᱱᱟ᱾ ᱟᱨ ᱳᱯᱮᱱ ᱥᱮᱥᱚᱱ ᱦᱤᱞᱳᱜ ᱯᱨᱚᱛᱮᱠ ᱟᱧᱪᱚᱞᱤᱠ ᱠᱷᱚᱱ ᱢᱤᱫᱴᱮᱡ ᱠᱟᱛᱮ ᱵᱟᱥ ᱞᱮ ᱤᱫᱤᱭᱟ᱾ ᱟᱨ ᱢᱚᱦᱟᱥᱚᱵᱷᱟ ᱨᱮ ᱡᱳᱨᱫᱟᱨ ᱵᱷᱟᱵᱮ ᱟᱞᱮ ᱞᱮ ᱥᱚᱦᱚᱡᱳᱜᱟ ᱥᱮ ᱞᱮ ᱯᱟᱨᱴᱤᱥᱤᱯᱮᱴᱟ᱾ ᱟᱨ ᱱᱤᱛᱚᱜ ᱥᱟᱢᱟᱝ ᱨᱮ ᱧᱮᱞᱚᱜ ᱠᱟᱱᱟ ᱡᱮ ᱟᱨᱦᱚᱸ ᱱᱚᱣᱟ ᱵᱷᱳᱴ ᱫᱟᱨᱟᱭ ᱠᱟᱱᱟ, ᱱᱚᱣᱟ ᱵᱟᱵᱚᱛ ᱨᱮ ᱡᱟᱦᱟᱱ ᱜᱟᱯᱟᱞᱢᱟᱨᱟᱣ ᱯᱮ ᱫᱚᱦᱚ ᱞᱮᱫᱟ ᱥᱮ ᱵᱟᱝ? ᱵᱷᱳᱴ ᱵᱟᱵᱚᱛ ᱨᱮ ᱡᱟᱦᱟᱱ ᱜᱟᱯᱟᱞᱢᱟᱨᱟᱣ ᱫᱚ ᱵᱟᱝ ᱫᱚᱦᱚ ᱟᱠᱟᱱᱟ᱾ ᱮᱠᱮᱱ ᱱᱤᱭᱟᱹ ᱜᱮᱞᱮ ᱢᱮᱱ ᱦᱚᱪᱚᱭᱮᱫᱟ ᱡᱮ ᱱᱤᱭᱟᱹ ᱢᱟᱨᱪ ᱢᱟᱹᱦᱱᱟᱹ ᱨᱮᱭᱟᱜ ᱜᱮ ᱢᱩᱪᱟᱹᱫ ᱦᱟᱯᱛᱟ ᱨᱮ ᱟᱞᱮ ᱯᱨᱚᱛᱮᱠ ᱟᱧᱪᱚᱞᱤᱠ ᱞᱟᱛᱟᱨ ᱨᱮ ᱢᱤᱢᱤᱫ ᱜᱟᱯᱟᱞᱢᱟᱨᱟᱣ ᱞᱮ ᱫᱚᱦᱚᱭᱟ ᱟᱨ ᱚᱸᱰᱮ ᱴᱚᱞᱟ ᱨᱮᱱ ᱜᱟᱶᱵᱩᱲᱟ ᱠᱚ, ᱴᱚᱞᱟ ᱨᱮᱱ ᱵᱩᱫᱽᱫᱷᱤᱡᱤᱵᱤ ᱠᱚ ᱟᱨ ᱨᱟᱡᱽ ᱠᱚ ᱟᱞᱮ ᱞᱮ ᱦᱚᱦᱚ ᱡᱟᱨᱣᱟ ᱠᱟᱛᱮ ᱦᱤᱡᱩᱜ ᱠᱟᱱ ᱤᱞᱮᱠᱥᱚᱱ ᱵᱤᱥᱚᱭ ᱛᱮ ᱛᱷᱚᱲᱟ ᱜᱟᱯᱟᱞᱢᱟᱨᱟᱣ ᱫᱚᱦᱚ ᱞᱮ ᱜᱚᱴᱟᱭᱮᱫ᱾ দুৰ্গাপুৰত আমি চিৰাং জিলা সমিতিৰ আহ্বান মৰ্মে আজি এই বৈঠক, জৰুৰী বৈঠক এটা আছিলে আৰু সেই বৈঠকখন আমাৰ অল অসম বিশ্বেশ্বৰ যিটো আদিবাসী মহাসভা অহা এই মাৰ্চ মাহৰে 21, 22 আৰু 23 তাৰিখে আৰু 24 তাৰিখে হ'ব লগা আদিবাসী মহাসভাৰ বিষয়ে বিশেষকৈ আমি আলোচনা কৰিলোঁ। আৰু এই মহাসভাত আমাৰ চিৰাং জিলাৰ পৰা কমচে কম আমি ডেলিগেট আমাৰ চিৰাঙৰ পৰা 150 মানুহ আমি ডেলিগেট তাতে আমি পাৰ্টিচিপেট কৰিম। আৰু লগতে আমাৰ প্ৰত্যেক আঞ্চলিকৰ পৰা দুটাকৈ আমি বাছ লৈ পেলাই আমি তাতে অ'পেন ছেছনত আমি পাৰ্টিচিপেট কৰিম। तो मार्च महीना ही 21, 22, 23 और 24 तारीख नू महासभा मना कालगी। तो महासभा नू डेलीगेट कालागे सेंट्रल कमेटी निर्देश मते 300 जन, तो चार ठो आंचलिक नू 20 जन, 20 जन करके और डिस्ट्रिक्ट कमेटी, चिरांग डिस्ट्रिक्ट कमेटी थ्रू 20 जन, तो 300 जन डेलीगेट काना ही इन्ना सिद्धांत बा इन्ना आलोचना मंजा। और संगे नू चार ठो आंचलिक नू ओन्टा ओन्टा अल्ट्रा बस बा ओन्टा बस होआ कुन कालागे सेंट्रल कमेटी निर्देश मते इन्ना ई सिद्धांत होना मंजा। तो एमा आशा रई जे